ᱡᱚᱦᱟᱨ, ᱴᱨᱟᱭᱤᱵᱽ ᱴᱤᱵᱷᱤ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱯᱮ ᱥᱟᱶ ᱢᱤᱱᱟᱹᱧᱟ ᱤᱧ ᱠᱩᱱᱟᱹᱢᱤ᱾ ᱟᱨ ᱡᱟᱦᱟᱸ ᱢᱟᱨᱟᱝ ᱠᱷᱚᱵᱚᱨ ᱥᱮᱫ ᱱᱚᱡᱚᱨ ᱵᱚᱱ ᱫᱚᱦᱚᱭᱟ, ᱳᱰᱤᱥᱟ ᱯᱚᱱᱚᱛ ᱢᱚᱭᱩᱨᱵᱷᱚᱸᱡᱽ ᱨᱮᱱ ᱟᱹᱫᱤᱵᱟᱹᱥᱤ ᱜᱚᱱᱚᱴᱷᱚᱱ ᱠᱚ 20 ᱢᱟᱨᱪ ᱵᱚᱱᱫ ᱨᱮᱱᱟᱜ ᱰᱟᱠᱨᱟ ᱠᱚ ᱮᱢ ᱟᱠᱟᱫᱟ᱾ ᱯᱚᱞᱚᱢᱮᱱ 12 ᱢᱟᱨᱪ ᱦᱤᱞᱳᱜ ᱢᱤᱫᱴᱟᱝ ᱥᱟᱱᱛᱟᱲ ᱠᱩᱲᱤ ᱜᱤᱫᱽᱨᱟᱹ ᱥᱟᱶᱛᱮ ᱱᱟᱦᱟᱪᱟᱨ ᱨᱮᱭᱟᱜ ᱮ ᱠᱩᱨᱩᱢᱩᱴᱩ ᱞᱮᱫ ᱛᱟᱦᱮᱱᱟ ᱢᱤᱫᱴᱟᱝ ᱛᱩᱲᱩᱠ ᱠᱚᱲᱟ ᱢᱮᱱᱛᱮᱜᱮ ᱚᱵᱷᱤᱡᱳᱜᱽ᱾ ᱟᱨ ᱱᱚᱣᱟ ᱜᱷᱚᱴᱚᱱ ᱨᱮᱱᱟᱜ ᱯᱨᱚᱛᱤᱵᱟᱫ ᱥᱮ ᱵᱤᱨᱳᱫᱷ ᱠᱟᱛᱮ ᱜᱮ ᱰᱟᱦᱟᱨ ᱠᱚ ᱡᱟᱸᱜᱮ ᱫᱟᱨᱟᱢ ᱞᱮᱫ ᱛᱟᱦᱮᱱᱟ ᱟᱹᱫᱤᱵᱟᱹᱥᱤ ᱠᱚ᱾ ᱢᱮᱱᱠᱷᱟᱱ ᱰᱟᱦᱟᱨ ᱡᱟᱸᱜᱮ ᱚᱠᱛᱚ ᱨᱮ ᱯᱩᱞᱤᱥ ᱞᱟᱴᱷᱤ ᱪᱟᱨᱡᱽ ᱠᱟᱛᱮ ᱩᱞᱴᱟᱹ ᱟᱹᱫᱤᱵᱟᱹᱥᱤ ᱠᱚᱜᱮ ᱠᱚ ᱟᱨᱮᱥᱴ ᱟᱠᱟᱫ ᱠᱚᱣᱟ᱾ ᱩᱱᱠᱩ ᱟᱲᱟᱜ ᱨᱮᱱᱟᱜ ᱫᱟᱹᱵᱤ ᱛᱮ ᱯᱚᱞᱚᱢᱮᱱ 16 ᱛᱟᱹᱨᱤᱠᱷ ᱠᱷᱚᱱ ᱨᱟᱭᱨᱚᱝᱯᱩᱨ ᱨᱮᱭᱟᱜ ᱥᱟᱵ ᱠᱟᱞᱮᱠᱴᱚᱨ ᱚᱯᱷᱤᱥ ᱥᱟᱢᱟᱝ ᱨᱮ ᱨᱮᱦᱲᱟ ᱨᱮ ᱟᱹᱫᱤᱵᱟᱹᱥᱤ ᱜᱚᱱᱚᱴᱷᱚᱱ ᱠᱚ᱾ ᱩᱱᱠᱩᱣᱟᱜ ᱫᱟᱹᱵᱤ, ᱟᱨᱮᱥᱴ ᱟᱠᱟᱱ 32 ᱡᱚᱱ ᱞᱚᱜᱚᱱ ᱠᱷᱚᱱ ᱞᱚᱜᱚᱱ ᱟᱲᱟᱜ ᱦᱩᱭᱩᱜ ᱢᱟ, ᱟᱨ ᱵᱟᱝᱠᱷᱟᱱ ᱯᱩᱨᱟᱹ ᱢᱚᱭᱩᱨᱵᱷᱚᱸᱡᱽ ᱨᱮ ᱥᱮᱸᱜᱮᱞ ᱡᱩᱞᱩᱜᱼᱟ ᱢᱮᱱᱛᱮᱜᱮ ᱦᱩᱸᱥᱤᱭᱟᱨᱤ ᱠᱚ ᱮᱢ ᱟᱠᱟᱫᱟ ᱟᱹᱫᱤᱵᱟᱹᱥᱤ ᱜᱚᱱᱚᱴᱷᱚᱱ ᱨᱮᱱ ᱟᱹᱜᱩᱣᱟᱱ ᱠᱚ᱾ ᱠᱩᱠᱞᱤ ᱨᱟᱠᱟᱵᱚᱜ ᱠᱟᱱᱟ, ᱳᱰᱤᱥᱟ ᱯᱚᱱᱚᱛ ᱨᱮ ᱥᱟᱱᱛᱟᱲ ᱢᱩᱠᱷᱭᱚᱢᱚᱱᱛᱨᱤ ᱦᱩᱭ ᱠᱟᱛᱮ ᱥᱟᱱᱛᱟᱲ ᱪᱮᱛᱟᱱ ᱨᱮ ᱱᱚᱝᱠᱟᱱᱟᱜ ᱱᱟᱦᱟᱪᱟᱨ ᱪᱤᱠᱟᱹᱛᱮ ᱪᱟᱞᱟᱜ ᱠᱟᱱᱟ? ᱟᱨ ᱱᱚᱣᱟ ᱵᱚᱱᱫ ᱤᱫᱤ ᱠᱟᱛᱮ ᱟᱹᱫᱤᱵᱟᱹᱥᱤ ᱜᱚᱱᱚᱴᱷᱚᱱ ᱨᱮᱱ ᱟᱹᱜᱩᱣᱟᱱ ᱠᱚᱣᱟᱜ ᱪᱮᱫ ᱞᱟᱹᱭ, ᱧᱮᱞᱟᱵᱚᱱ᱾ ᱛᱮᱦᱮᱧ ᱵᱟᱲᱟᱭ ᱜᱮᱭᱟᱵᱚᱱ, ᱛᱮᱦᱮᱧ ᱡᱮ ᱱᱚᱣᱟ ᱯᱨᱮᱥ ᱢᱤᱴ ᱦᱩᱭᱱᱟ, ᱱᱚᱣᱟ ᱯᱨᱮᱥ ᱢᱤᱴ ᱢᱟᱫᱽᱫᱷᱚᱢ ᱛᱮ ᱟᱨ ᱢᱤᱫᱴᱤᱡ ᱵᱚᱱᱫ ᱰᱟᱠᱨᱟ ᱞᱮ ᱦᱚᱦᱚ ᱟᱠᱟᱫᱼᱟ᱾ ᱚᱱᱟ ᱵᱚᱱᱫ ᱫᱚ ᱪᱮᱫᱟᱜ ᱵᱚᱱ ᱵᱚᱱᱫ ᱮᱫᱟ ᱵᱚᱱ, ᱚᱱᱟ ᱨᱮᱱᱟᱜ ᱠᱟᱨᱚᱱ ᱵᱟᱲᱟᱭ ᱜᱮᱭᱟᱵᱚᱱ ᱡᱮ ᱪᱟᱞᱟᱣᱮᱱ ᱫᱤᱱ ᱨᱮ ᱟᱵᱚᱭᱤᱡ ᱛᱤᱨᱞᱟᱹ ᱦᱚᱯᱚᱱ ᱪᱮᱛᱟᱱ ᱨᱮ ᱡᱟᱦᱟᱸᱭ ᱟᱵᱚ ᱛᱩᱲᱩᱠ ᱠᱚ, ᱪᱟᱦᱮ ᱢᱩᱥᱞᱟᱹ ᱡᱟᱦᱟᱸᱭ ᱛᱩᱲᱩᱠ ᱠᱚ ᱢᱮᱛᱟ ᱠᱚ, ᱩᱱᱠᱩ ᱦᱟᱛ ᱜᱷᱟᱞᱟ ᱨᱮᱭᱟᱜ ᱠᱚ ᱪᱮᱥᱴᱟ ᱞᱮᱫ ᱛᱟᱦᱮᱸᱫ᱾ ᱱᱚᱣᱟ ᱤᱫᱤ ᱠᱟᱛᱮ ᱜᱮ ᱟᱵᱚᱨᱮᱱ ᱦᱚᱲ ᱠᱚ, ᱟᱵᱚᱨᱮᱱ ᱠᱷᱮᱨᱣᱟᱲ ᱠᱚ ᱠᱤᱪᱷᱩ ᱢᱤᱫᱴᱤᱡ ᱟᱠᱚ FIR ᱮᱢ ᱪᱟᱞᱟᱜ ᱠᱟᱱ ᱥᱚᱢᱚᱭ ᱨᱮ ᱩᱱᱠᱩ ᱯᱩᱞᱤᱥ ᱠᱚ ᱟᱵᱚ ᱪᱮᱛᱟᱱ ᱨᱮ ᱞᱟᱴᱷᱤ ᱪᱟᱨᱡᱽ ᱠᱚ ᱞᱟᱜᱟᱣ ᱞᱮᱫ ᱠᱚ᱾ ᱱᱚᱣᱟ ᱞᱟᱴᱷᱤ ᱪᱟᱨᱡᱽ ᱞᱟᱜᱟᱣᱮᱱ ᱯᱚᱨᱮ ᱟᱵᱚᱨᱮᱱ ᱟᱨ ᱫᱤᱠᱩ ᱵᱷᱤᱛᱨᱤ ᱨᱮ ᱛᱟᱯᱟᱢ ᱛᱩᱯᱩᱫ ᱦᱩᱭᱮᱱ ᱯᱚᱨᱮ ᱪᱮᱫ ᱪᱤᱠᱟᱹ ᱟᱠᱟᱱ ᱠᱟᱨᱚᱱ ᱫᱚ ᱦᱩᱭᱩᱜ ᱠᱟᱱᱟ, ᱱᱚᱣᱟ ᱛᱩᱯᱩᱫ ᱯᱚᱨᱮ ᱱᱩᱠᱩ ᱯᱩᱞᱤᱥ ᱟᱵᱚᱨᱮᱱ ᱦᱚᱲ 34 ᱡᱚᱱᱮ ᱡᱮᱞ ᱟᱠᱟᱫ ᱠᱚᱣᱟᱭ᱾ ᱚᱱᱟ ᱡᱮᱞ ᱮᱱ ᱯᱚᱨᱮ ᱟᱵᱚ ᱫᱩᱠ, ᱱᱚᱣᱟ ᱟᱹᱫᱤᱵᱟᱹᱥᱤ ᱥᱚᱢᱟᱡᱽ ᱟᱹᱰᱤ ᱫᱩᱠ ᱮ ᱵᱩᱡᱷᱟᱹᱣ ᱠᱮᱜᱼᱟ᱾ ᱫᱩᱠ ᱮ ᱟᱹᱭᱠᱟᱹᱣ ᱠᱮᱜᱼᱟ ᱪᱮᱫ ᱡᱮ ᱟᱹᱫᱤᱵᱟᱹᱥᱤ ᱨᱮᱱ ᱦᱚᱲ ᱵᱤᱱᱟᱹ ᱜᱟᱹᱞᱛᱤ ᱛᱮ ᱛᱮᱦᱮᱧ 34 ᱡᱚᱱ ᱡᱮᱞ ᱠᱷᱟᱱᱟ ᱨᱮ ᱢᱮᱱᱟᱜ ᱠᱚᱣᱟ᱾ ᱱᱚᱣᱟ ᱤᱫᱤ ᱠᱟᱛᱮ ᱛᱮᱜᱮ ᱪᱟᱞᱟᱣᱮᱱ 16 ᱟᱨ 17 ᱛᱟᱹᱨᱤᱠᱷ ᱦᱤᱞᱳᱜ ᱟᱵᱚ ᱢᱚᱭᱩᱨᱵᱷᱚᱸᱡᱽ ᱨᱮᱱᱟᱝ ᱟᱵᱚ ᱵᱟᱵᱚᱱ ᱜᱷᱟᱹᱴᱤ ᱨᱮᱱᱟᱝ ᱥᱟᱵ ᱠᱚᱞᱮᱠᱴᱚᱨ ᱚᱯᱷᱤᱥ ᱥᱟᱢᱱᱟ ᱨᱮ ᱢᱤᱫᱴᱤᱡ ᱢᱤᱪᱷᱤᱞ ᱵᱚᱱ ᱫᱚᱦᱚ ᱞᱮᱫᱼᱟ ᱵᱚᱱ ᱟᱨ ᱜᱚᱱᱚ ᱫᱷᱚᱨᱱᱟ ᱵᱚᱱ ᱫᱚᱦᱚ ᱞᱮᱫᱼᱟ, ᱵᱟᱨᱥᱤᱧ ᱵᱟᱨᱥᱤᱧ ᱫᱩᱲᱩᱵ ᱵᱚᱱ ᱫᱚᱦᱚ ᱞᱮᱫᱼᱟ ᱵᱚᱱ᱾ ᱟᱨ ᱫᱩᱲᱩᱵ ᱨᱮ, ᱫᱩᱲᱩᱵ ᱚᱠᱛᱮ ᱜᱮ ᱟᱵᱚ ᱱᱚᱣᱟ ᱥᱟᱵ ᱠᱚᱞᱮᱠᱴᱚᱨ ᱚᱯᱷᱤᱥ ᱨᱮ ᱟᱵᱚ ᱟᱰᱤᱥᱚᱱᱟᱞ SP ᱟᱨ ᱵᱟᱝ ᱟᱵᱚ SDPO ᱜᱚᱢᱠᱮ ᱛᱟᱹᱠᱤᱱ, ᱱᱩᱠᱤᱱ ᱮᱲᱮ ᱯᱨᱚᱛᱤᱥᱨᱩᱛᱤ ᱠᱤᱱ ᱮᱢ ᱠᱮᱫᱼᱟ ᱠᱤᱱ, ᱡᱮ ᱢᱮᱱ ᱠᱮᱫᱼᱟ ᱠᱤᱱ ᱡᱮ ᱵᱟᱝ ᱟᱯᱮ ᱡᱟᱦᱟᱸ ᱛᱤᱱᱟᱹᱜ ᱦᱚᱲ ᱛᱟᱯᱮ ᱢᱮᱱᱟᱜ ᱠᱚᱣᱟ ᱱᱩᱠᱩ ᱪᱮᱛᱟᱱ ᱨᱮ ᱡᱟᱦᱟᱸ ᱟᱞᱤᱜᱮᱥᱚᱱ ᱞᱟᱜᱟᱣ ᱠᱟᱱᱟ, ᱟᱯᱮᱭᱟᱜ ᱫᱟᱹᱵᱤ ᱡᱟᱦᱟᱸ ᱫᱚᱯᱷᱟ ᱞᱟᱜᱟᱣ ᱠᱟᱱᱟ, ᱱᱚᱣᱟ ᱫᱚᱯᱷᱟ ᱠᱚ ᱡᱟᱦᱟᱸᱭ 109 ᱟᱨ 118, ᱱᱚᱣᱟ ᱫᱚᱯᱷᱟ ᱫᱚᱞᱮ ᱠᱟᱹᱴᱤᱭᱟ ᱢᱮᱱᱛᱮ᱾ ᱮᱠᱟ ᱫᱩᱠ ᱵᱩᱡᱷᱟᱹᱜ ᱠᱟᱱᱟ, ᱠᱟᱛᱷᱟ ᱨᱮ ᱠᱟᱛᱷᱟ ᱨᱮ ᱮᱲᱮ ᱠᱮᱫ ᱞᱮ ᱯᱚᱨᱮ ᱟᱞᱮ ᱵᱟᱨᱥᱤᱧ ᱫᱩᱲᱩᱵ ᱨᱮ ᱟᱞᱮ ᱞᱮ ᱵᱷᱟᱜᱟᱣ ᱞᱮᱱᱟᱞᱮ᱾ ᱵᱟᱨᱥᱤᱧ ᱫᱩᱲᱩᱵ ᱵᱷᱟᱜᱟᱣ ᱮᱱ ᱯᱚᱨᱮ ᱟᱞᱮ ᱡᱮᱛᱮ ᱧᱮᱞᱮᱜᱼᱟ ᱞᱮ ᱠᱮᱥ, ᱟᱨ ᱚᱱᱟ 108 ᱟᱨ 109 ᱟᱨ 118 ᱫᱚ ᱢᱮᱱᱟᱜ ᱜᱮᱭᱟ᱾ ᱱᱚᱣᱟ ᱠᱚ ᱤᱫᱤ ᱠᱟᱛᱮ ᱜᱮ ᱟᱞᱮ ᱨᱮᱱ ᱡᱟᱦᱟᱸ ᱛᱤᱱᱟᱹᱜ ᱟᱹᱫᱤᱵᱟᱹᱥᱤ ᱥᱚᱢᱟᱡᱽ ᱨᱮᱱ, ᱡᱟᱦᱟᱸ ᱛᱤᱱᱟᱹᱜ ᱟᱹᱫᱤᱵᱟᱹᱥᱤ ᱜᱚᱱᱚᱴᱷᱚᱱ, ᱱᱚᱣᱟ ᱟᱹᱫᱤᱵᱟᱹᱥᱤ ᱢᱤᱞᱤᱛᱚ ᱢᱚᱧᱪᱚ, ᱟᱨ ᱡᱟᱦᱟᱸ ᱛᱤᱱᱟᱹᱜ ᱱᱩᱠᱩ ᱯᱟᱨᱴᱤ ᱠᱚ, ᱡᱟᱦᱟᱸ ᱛᱤᱱᱟᱹᱜ ᱨᱟᱡᱽᱱᱤᱛᱤ ᱫᱚᱞ ᱠᱚ ᱢᱮᱱᱟᱜ ᱠᱚ, ᱱᱩᱠᱩ ᱢᱮᱥᱟ ᱠᱟᱛᱮ ᱨᱮ ᱢᱤᱫᱴᱤᱡ ᱠᱟᱛᱷᱟ ᱜᱚᱴᱟ ᱠᱮᱫ ᱞᱮ ᱛᱮᱦᱮᱧ, ᱴᱷᱟᱲᱚ ᱜᱚᱴᱟ ᱠᱮᱫ ᱞᱮ ᱛᱮᱦᱮᱧ ᱡᱮ ᱱᱚᱜᱼᱚ ᱱᱚᱝᱠᱟ ᱩᱱᱟᱹᱜ ᱡᱩᱞᱩᱢ ᱪᱮᱫ ᱱᱩᱭ ᱥᱚᱨᱠᱟᱨ ᱪᱟᱹᱞᱩ ᱟᱠᱟᱫᱼᱟᱭ, ᱵᱟᱨᱚᱢᱵᱟᱨ ᱮᱲᱮ ᱯᱨᱚᱛᱤᱥᱨᱩᱛᱤ ᱮᱢ ᱟᱠᱟᱫᱼᱟᱭ᱾ ᱚᱱᱟ ᱠᱷᱟᱹᱛᱤᱨ ᱛᱮ ᱛᱮᱦᱮᱧ ᱫᱩᱠ ᱵᱩᱡᱷᱟᱹᱣ ᱮᱱᱟ᱾ ᱪᱮᱫ ᱪᱤᱠᱟᱹ ᱱᱚᱣᱟ ᱮᱲᱮ ᱠᱮᱫ ᱞᱮᱭᱟ ᱢᱟᱞᱮ? ᱡᱩᱫᱤ ᱱᱚᱣᱟ ᱮᱲᱮ ᱵᱟᱭ ᱨᱚᱲ ᱠᱮᱭᱟ ᱦᱩᱱᱟᱹᱝ, ᱟᱵᱚ ᱚᱸᱰᱮ ᱚᱱᱤᱨᱫᱤᱥᱴᱚᱠᱟᱞ ᱫᱩᱲᱩᱵ ᱠᱚᱜᱼᱟ ᱵᱚᱱ ᱦᱩᱱᱟᱹᱝ᱾ ᱱᱚᱣᱟ ᱮᱲᱮ ᱠᱟᱱ ᱠᱷᱟᱹᱛᱤᱨ ᱛᱮᱜᱮ ᱟᱞᱮ ᱱᱚᱣᱟ ᱛᱮᱦᱮᱧ ᱴᱷᱟᱲᱚ ᱜᱚᱴᱟ ᱠᱮᱜᱼᱟ᱾ ᱟᱜᱟᱢᱤ ᱫᱤᱱ ᱨᱮ ᱱᱚᱜᱼᱚᱭ ᱦᱤᱡᱩᱜ ᱠᱟᱱ 20 ᱛᱟᱹᱨᱤᱠᱷ ᱠᱷᱚᱱ 48 ᱜᱷᱚᱱᱴᱟ ᱨᱮ ᱟᱞᱮ ᱢᱚᱭᱩᱨᱵᱷᱚᱸᱡᱽ ᱨᱮᱱᱟᱜ ᱵᱟᱵᱚᱱᱜᱷᱟᱴᱤ ᱨᱮ ᱥᱚᱢᱯᱩᱨᱱᱚ ᱵᱚᱱᱫᱷ, ᱡᱟᱦᱟᱸ ᱪᱮ ᱜᱟᱹᱰᱤ ᱢᱚᱴᱚᱨ, ᱥᱠᱩᱞ ᱠᱚᱞᱮᱡᱽ ᱡᱚᱛᱚᱣᱟᱜ ᱞᱮ ᱵᱚᱱᱫᱚᱭᱟ ᱱᱟᱦᱟᱜ, ᱫᱚᱠᱟᱱ ᱵᱟᱡᱟᱨ ᱡᱚᱛᱚᱣᱟᱜ ᱵᱚᱱᱫᱚᱭᱟ ᱞᱮ᱾ ᱚᱱᱟ ᱵᱚᱱᱫᱷ ᱨᱮ ᱥᱟᱱᱟᱢ ᱱᱚᱣᱟ ᱟᱯᱮᱭᱟᱜ ᱟᱹᱵᱤᱱᱟᱜ ᱪᱮᱱᱮᱞ ᱢᱟᱫᱽᱫᱷᱚᱢ ᱛᱮ ᱢᱮᱱᱮᱫ ᱞᱤᱧ, ᱟᱨ ᱱᱚᱣᱟ ᱴᱤᱵᱷᱤ ᱢᱟᱫᱽᱫᱷᱚᱢ ᱛᱮ ᱨᱚᱲ ᱠᱟᱱᱟᱞᱤᱧ ᱡᱮ ᱥᱟᱱᱟᱢ ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱟᱨ ᱫᱮᱥ ᱯᱟᱨᱜᱟᱱᱟ ᱠᱚ ᱟᱨ ᱡᱟᱦᱟᱸ ᱛᱤᱱᱟᱹᱜ ᱜᱮ ᱟᱵᱚᱨᱮᱱ ᱟᱰᱮᱯᱟᱥᱮ ᱨᱮᱱ ᱥᱚᱝᱜᱚᱴᱷᱚᱱ ᱠᱚ ᱢᱮᱱᱟᱜ ᱠᱚ, ᱟᱯᱮ ᱢᱟᱫᱽᱫᱷᱚᱢ ᱛᱮ ᱯᱨᱚᱛᱮᱠ ᱟᱹᱛᱩ ᱟᱹᱛᱩ ᱪᱟᱞᱟᱣ ᱠᱟᱛᱮᱫ ᱟᱯᱮ ᱦᱚᱲ ᱠᱚ ᱵᱩᱡᱷᱟᱹᱣ ᱠᱚᱯᱮ ᱛᱟᱵᱚᱱ, ᱞᱟᱹᱭ ᱠᱚᱯᱮ᱾ ᱡᱟᱦᱟᱸ ᱞᱮᱠᱟ ᱥᱯᱳᱨᱴ ᱡᱟᱛᱨᱟ ᱨᱮ ᱪᱟᱞᱟᱣ ᱠᱟᱛᱮ ᱦᱚᱲ ᱵᱚᱱ ᱡᱟᱣᱨᱟᱜ ᱠᱟᱱᱟ ᱵᱤᱱ ᱱᱮᱣᱛᱟ ᱛᱮ, ᱟᱵᱚ ᱦᱚᱲ ᱞᱟᱹᱭ ᱟᱠᱚ ᱢᱟ, ᱱᱚᱣᱟ ᱴᱷᱟᱹᱣᱠᱟᱹ ᱟᱠᱟᱱ ᱫᱤᱱ ᱨᱮ ᱥᱮᱴᱮᱨ ᱠᱚ ᱛᱟᱦᱮᱱ ᱢᱟ᱾ ᱟᱨ ᱱᱚᱣᱟ ᱴᱷᱟᱹᱣᱠᱟᱹ ᱟᱠᱟᱱ ᱫᱤᱱ ᱨᱮ ᱡᱩᱫᱤ ᱥᱚᱨᱠᱟᱨ ᱮᱱᱛᱮ ᱨᱮᱦᱚᱸ ᱡᱩᱫᱤ ᱫᱚᱯᱷᱟ ᱵᱟᱭ ᱢᱤᱴᱟᱹᱣᱟ, ᱮᱱᱠᱷᱟᱱ ᱟᱜᱟᱢ ᱫᱤᱱ ᱨᱮ ᱱᱚᱣᱟ ᱩᱰᱤᱥᱟ ᱡᱟᱠᱟᱛ ᱨᱮ ᱯᱩᱨᱟᱹ ᱥᱮᱸᱜᱮᱞ ᱜᱮᱞᱮ ᱡᱩᱞᱟᱞᱮ᱾ ᱱᱚᱣᱟ ᱯᱩᱨᱟᱹ ᱟᱹᱫᱤᱵᱟᱹᱥᱤ ᱢᱤᱞᱤᱛᱚ ᱢᱚᱧᱪᱚᱭ ᱰᱟᱠᱨᱟ ᱮᱢ ᱟᱠᱟᱫᱼᱟᱭ, ᱥᱟᱶᱛᱮ ᱟᱹᱞᱤᱧ ᱯᱟᱦᱴᱟ ᱠᱷᱚᱱ ᱦᱚᱸ, ᱟᱞᱮᱭᱟᱜ ᱥᱚᱝᱜᱚᱴᱷᱚᱱ ᱯᱟᱦᱴᱟ ᱠᱷᱚᱱ ᱦᱚᱸ ᱚᱱᱟ ᱥᱚᱢᱯᱩᱨᱱᱚ ᱟᱞᱮ ᱥᱟᱯᱳᱨᱴ ᱞᱮ ᱮᱢᱟᱭ ᱠᱟᱱᱟᱞᱮ᱾ ᱟᱨ ᱡᱟᱦᱟᱸ ᱛᱤᱱᱟᱹᱜ ᱜᱮ ᱵᱟᱦᱨᱮ ᱠᱚᱨᱮ ᱪᱟᱹᱠᱨᱤᱡᱤᱵᱤ ᱠᱚ, ᱵᱩᱫᱽᱫᱷᱤᱡᱤᱵᱤ ᱠᱚ ᱱᱚᱣᱟ ᱩᱰᱤᱥᱟ ᱵᱟᱦᱨᱮ ᱠᱚᱨᱮ ᱢᱮᱱᱟᱜ ᱯᱮ ᱛᱟᱵᱚᱱ, ᱟᱯᱮ ᱠᱚᱣᱟᱜ ᱦᱚᱸ ᱟᱞᱮ ᱜᱚᱲᱚ ᱥᱚᱯᱚᱦᱚᱫ ᱞᱮ ᱠᱷᱚᱡᱚᱜ ᱠᱟᱱᱟᱞᱮ᱾ ᱟᱨ ᱱᱚᱝᱠᱟᱱ ᱜᱚᱲᱚ ᱮᱢᱟ ᱞᱮᱯᱮ, ᱢᱚᱱ ᱫᱷᱚᱱ ᱛᱚᱱ ᱛᱮ ᱜᱚᱲᱚ ᱮᱢᱟ ᱞᱮᱯᱮ᱾ ᱡᱟᱦᱟᱸ ᱠᱤ ᱱᱩᱭ ᱥᱚᱨᱠᱟᱨ ᱡᱩᱞᱩᱢᱮ ᱠᱟᱹᱢᱤ ᱠᱟᱱ, ᱱᱩᱭ ᱥᱚᱨᱠᱟᱨ ᱵᱤᱨᱳᱫᱷ ᱛᱮ ᱟᱞᱮ ᱞᱮ ᱟᱣᱟᱡᱽ ᱞᱮ ᱮᱢᱮᱜᱼᱟ ᱞᱮ ᱟᱨ ᱥᱚᱨᱠᱟᱨ ᱞᱮ ᱛᱤᱨᱩᱵ ᱮᱭᱟ ᱞᱮ᱾ ᱱᱩᱠᱩ ᱟᱹᱫᱤᱵᱟᱹᱥᱤ ᱠᱚ ᱫᱩᱥᱤ ᱠᱚ ᱵᱟᱝ ᱠᱟᱱᱟ, ᱱᱤᱨᱫᱳᱥ ᱛᱮ ᱠᱷᱩᱞᱟᱹ ᱠᱚᱣᱟᱢ᱾ ᱡᱩᱫᱤ ᱵᱟᱢ ᱠᱷᱩᱞᱟᱹ ᱠᱚᱣᱟ, ᱱᱚᱣᱟ ᱨᱮᱭᱟᱜ ᱯᱚᱨᱤᱬᱟᱢ ᱧᱮᱞᱟᱢ, ᱵᱟᱰᱟᱭ ᱜᱮᱭᱟᱢ᱾ ᱟᱹᱫᱤᱵᱟᱹᱥᱤ ᱡᱩᱫᱤ ᱨᱟᱸᱜᱟᱣ ᱮᱱᱟᱭ, ᱮᱱᱠᱷᱟᱱ ᱪᱮᱫ ᱠᱟᱱᱟ ᱫᱤᱥᱚᱢ, ᱪᱮᱫ ᱠᱟᱱᱟ ᱫᱩᱱᱤᱭᱟᱹ, ᱪᱮᱫ ᱦᱚᱸ ᱵᱟᱭ ᱵᱩᱡᱷᱟᱹᱣᱟᱭ᱾ ᱱᱚᱣᱟ ᱫᱤᱥᱚᱢ ᱡᱩᱫᱤ ᱟᱹᱫᱤᱵᱟᱹᱥᱤᱭᱟᱜ ᱫᱤᱥᱚᱢ ᱠᱟᱱᱟ, ᱟᱹᱫᱤᱵᱟᱹᱥᱤ ᱢᱩᱠᱷᱭᱚᱢᱚᱱᱛᱨᱤ ᱢᱮᱱᱟᱜᱼᱟ, ᱟᱹᱫᱤᱵᱟᱹᱥᱤ ᱨᱟᱥᱴᱨᱚᱯᱚᱛᱤ ᱢᱮᱱᱟᱜᱼᱟ, ᱮᱱᱛᱮ ᱡᱩᱞᱩᱢ ᱮᱢᱟ ᱞᱮ ᱠᱟᱱᱟᱭ᱾ ᱢᱟ ᱮᱱᱠᱷᱟᱱ ᱟᱹᱞᱤᱧ ᱱᱚᱣᱟ ᱵᱷᱤᱰᱤᱭᱳ ᱢᱟᱫᱽᱫᱷᱚᱢ ᱛᱮ ᱥᱟᱱᱟᱢ ᱦᱚᱲ ᱠᱚᱴᱷᱮᱱ ᱥᱮᱴᱮᱨᱚᱜ ᱢᱟ ᱠᱟᱛᱷᱟ, ᱟᱨ ᱱᱚᱝᱠᱟ ᱜᱮ ᱥᱮᱭᱟᱨ ᱢᱟ ᱛᱟᱵᱚᱱ, ᱟᱨ ᱥᱟᱱᱟᱢ ᱠᱚᱜᱮ ᱥᱮᱴᱮᱨ ᱵᱚᱱ ᱛᱟᱦᱮᱱᱟ ᱢᱮᱱᱛᱮ ᱟᱥᱟᱜ ᱠᱟᱹᱱᱟᱹᱧ᱾ ᱢᱟ ᱮᱱᱠᱷᱟᱱ ᱡᱚᱦᱟᱨ᱾ ᱛᱮᱦᱮᱧ ᱥᱚᱨᱠᱟᱨ ᱡᱩᱫᱤ ᱚᱱᱟ ᱠᱟᱛᱷᱟ ᱵᱟᱭ ᱢᱟᱱᱟᱣ ᱞᱮᱜᱼᱟ, ᱱᱚᱣᱟ ᱜᱮᱞᱮ ᱴᱷᱟᱹᱣᱠᱟᱹ ᱠᱮᱜᱼᱟ ᱜᱟᱶᱛᱟ ᱯᱟᱦᱴᱟ ᱥᱮᱫ ᱠᱷᱚᱱ᱾ ᱱᱚᱜᱼᱚᱭ ᱡᱮ ᱦᱤᱡᱩᱜ ᱠᱟᱱ 20 ᱛᱟᱹᱨᱤᱠᱷ ᱦᱤᱞᱳᱜ ᱱᱚᱣᱟ ᱠᱟᱛᱷᱟ ᱞᱮ ᱴᱷᱟᱹᱣᱠᱟᱹ ᱠᱮᱜᱼᱟ ᱟᱨ ᱜᱚᱴᱟ ᱠᱮᱜᱼᱟ ᱞᱮ, ᱟᱨ ᱥᱚᱨᱠᱟᱨ ᱥᱚᱢᱚᱭ ᱞᱮ ᱮᱢᱟ ᱫᱮᱭᱟ 48 ᱜᱷᱚᱱᱴᱟ᱾ 48 ᱜᱷᱚᱱᱴᱟ ᱵᱷᱤᱛᱨᱤ ᱨᱮ ᱟᱞᱮ ᱥᱟᱹᱨᱤᱭᱟᱜ ᱟᱞᱮ ᱨᱮᱱ ᱦᱚᱲ ᱞᱟᱹᱜᱤᱫ ᱢᱤᱫᱴᱤᱡ ᱥᱩᱵᱤᱫᱷᱟ ᱡᱚᱱᱚᱠ ᱡᱟᱦᱟᱱᱟᱜ ᱯᱷᱟᱭᱥᱟᱞᱟ ᱵᱟᱢ ᱮᱢᱟ ᱞᱮᱭᱟ, ᱱᱩᱠᱩ ᱦᱚᱲᱟᱜ ᱧᱩᱛᱩᱢ ᱨᱮ ᱡᱟᱦᱟᱸ ᱛᱤᱱᱟᱹᱜ ᱫᱚᱯᱷᱟᱢ ᱞᱟᱜᱟᱣ ᱟᱠᱟᱜᱼᱟ, ᱮᱴᱮᱢᱯᱴ ᱴᱩ ᱢᱟᱨᱰᱟᱨ ᱮᱢ ᱞᱟᱜᱟᱣ ᱟᱠᱟᱜᱼᱟ, ᱱᱚᱣᱟ ᱡᱩᱫᱤ ᱟᱢ ᱯᱨᱚᱥᱟᱥᱚᱱ ᱵᱟᱢ ᱚᱪᱚᱜᱟ ᱛᱟᱠᱚ, ᱮᱱᱠᱷᱟᱱ ᱫᱟᱨᱟᱭ ᱠᱟᱱ 48 ᱜᱷᱚᱱᱴᱟ ᱯᱚᱨᱮ ᱫᱚ ᱟᱞᱮ ᱱᱚᱣᱟ ᱵᱟᱵᱚᱱ ᱜᱷᱟᱹᱴᱤ ᱵᱚᱱᱫ ᱨᱮᱞᱮ ᱵᱟᱫᱽᱫᱷᱚᱜᱼᱟ᱾ ᱟᱨ ᱱᱚᱣᱟ ᱨᱮ ᱱᱩᱭ ᱯᱨᱚᱥᱟᱥᱚᱱ ᱯᱩᱨᱟᱹ ᱫᱟᱭᱤ ᱛᱟᱦᱮᱱᱟᱭ᱾ ᱚᱱᱟ ᱠᱷᱟᱹᱛᱤᱨ ᱱᱚᱣᱟ ᱞᱮ ᱴᱷᱟᱲᱚ ᱜᱚᱴᱟ ᱠᱮᱫᱼᱟ ᱛᱮᱦᱮᱧ ᱥᱟᱱᱟᱢ ᱜᱟᱶᱛᱟ ᱨᱤᱱ ᱠᱟᱹᱢᱤᱭᱟᱹ ᱠᱩᱢᱩᱴ ᱠᱚ ᱫᱩᱲᱩᱵ ᱢᱤᱫ ᱠᱟᱛᱮᱱ ᱡᱮ ᱦᱤᱡᱩᱜ ᱠᱟᱱ 20 ᱛᱟᱹᱨᱤᱠᱷ ᱦᱤᱞᱳᱜ ᱥᱮᱛᱟᱜ 6 ᱴᱟᱲᱟᱝ ᱚᱠᱛᱚ ᱠᱷᱚᱱ 22 ᱛᱟᱹᱨᱤᱠᱷ 6 ᱴᱟᱲᱟᱝ ᱚᱠᱛᱚ ᱫᱷᱟᱹᱵᱤᱡ ᱴᱳᱴᱟᱞ ᱵᱟᱢᱚᱱ ᱜᱷᱟᱹᱴᱤ ᱴᱷᱤᱯᱤᱴᱷᱟᱹ ᱵᱚᱱᱫ ᱛᱟᱦᱮᱱᱟ᱾ ᱟᱨ ᱱᱚᱣᱟ ᱵᱚᱱᱫ ᱚᱠᱛᱚ ᱨᱮᱫᱚ ᱥᱟᱱᱟᱢ ᱥᱠᱩᱞ, ᱠᱚᱞᱮᱡᱽ, ᱜᱟᱹᱰᱤ, ᱢᱚᱴᱚᱨ, ᱥᱚᱨᱠᱟᱨᱟᱜ ᱡᱟᱦᱟᱸ ᱛᱤᱱᱟᱹᱜ ᱜᱮ ᱵᱮᱵᱚᱥᱛᱷᱟ ᱢᱮᱱᱟᱜ ᱟᱠᱟᱫ ᱟᱨ ᱵᱮᱥᱚᱨᱠᱟᱨᱤ ᱥᱚᱝᱥᱛᱷᱟ ᱡᱟᱦᱟᱸ ᱜᱮ ᱢᱮᱱᱟᱜ ᱟᱠᱟᱫ, ᱡᱚᱛᱚᱣᱟᱜ ᱵᱚᱱᱫᱚ ᱛᱟᱦᱮᱱᱟ ᱢᱮᱱᱛᱮ ᱱᱚᱣᱟ ᱜᱮ ᱜᱟᱶᱛᱟ ᱯᱟᱦᱴᱟ ᱥᱮᱫ ᱠᱷᱚᱱ ᱴᱷᱟᱲᱚ ᱜᱚᱴᱟ ᱟᱠᱟᱫᱼᱟ᱾ ᱟᱫᱚ ᱢᱟ ᱥᱟᱱᱟᱢ ᱫᱤᱥᱚᱢ ᱦᱚᱲ ᱠᱚ, ᱥᱟᱱᱟᱢ ᱟᱹᱫᱤᱵᱟᱹᱥᱤ ᱜᱟᱛᱟᱠ ᱨᱤᱱ ᱥᱟᱱᱟᱢ ᱦᱚᱲ ᱠᱚᱴᱷᱮᱱ ᱱᱮᱦᱚᱨᱚᱜ ᱠᱟᱱᱟ, ᱱᱮᱣᱛᱟᱭᱮᱫ ᱯᱮᱭᱟᱞᱮ᱾ ᱥᱟᱱᱟᱢ ᱢᱟᱹᱡᱷᱤ ᱵᱟᱵᱟ, ᱱᱟᱭᱠᱮ ᱵᱟᱵᱟ ᱦᱚᱸᱠᱤᱱ ᱡᱮᱞ ᱠᱷᱟᱱᱟ ᱨᱮ ᱢᱮᱱᱟᱜ ᱟᱠᱟᱫ ᱠᱤᱱᱟ᱾ ᱟᱫᱚ ᱥᱟᱱᱟᱢ ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ, ᱱᱟᱭᱠᱮ ᱵᱟᱵᱟ ᱠᱚ, ᱡᱚᱲᱛᱤ ᱡᱚᱦᱟᱨ ᱠᱟᱛᱮᱧ ᱱᱮᱦᱚᱨᱮᱫ ᱯᱮᱭᱟ᱾ ᱳᱰᱤᱥᱟ, ᱵᱮᱝᱜᱚᱞ, ᱡᱷᱟᱲᱠᱷᱚᱸᱰ ᱥᱮᱫ ᱠᱷᱚᱱ ᱦᱚᱸ ᱥᱟᱱᱟᱢ ᱠᱚᱜᱮ ᱱᱚᱣᱟ ᱵᱟᱵᱚᱱ ᱜᱷᱟᱹᱴᱤ ᱛᱮᱵᱚᱱ ᱥᱮᱴᱮᱨᱚᱜᱼᱟ ᱟᱨ ᱱᱚᱣᱟ ᱵᱚᱱᱫ ᱠᱟᱹᱢᱤ ᱦᱚᱨᱟ ᱨᱮ ᱜᱚᱲᱚ ᱵᱚᱱ ᱛᱟᱦᱮᱱᱟ ᱟᱨ ᱟᱵᱚᱣᱟᱜ ᱦᱚᱠ ᱟᱨ ᱚᱫᱷᱤᱠᱟᱨ ᱢᱟᱱᱮ ᱡᱤᱛᱠᱟᱹᱨ ᱠᱟᱛᱮ ᱵᱚᱱ ᱛᱟᱦᱮᱱᱟ ᱢᱮᱱᱛᱮ ᱱᱚᱣᱟ ᱟᱯᱮ ᱠᱚᱴᱷᱮᱱ ᱱᱮᱦᱚᱨ ᱛᱟᱦᱮᱱ ᱠᱟᱱᱟ᱾ ᱡᱚᱦᱟᱨ᱾ ᱟᱯᱮ ᱯᱮ ᱟᱸᱡᱚᱢ ᱠᱮᱫᱟ ᱟᱹᱫᱤᱵᱟᱹᱥᱤ ᱜᱚᱱᱚᱴᱷᱚᱱ ᱨᱮᱱ ᱟᱹᱜᱩᱣᱟᱱ ᱠᱚ ᱪᱮᱫ ᱠᱚ ᱞᱟᱹᱭ ᱮᱫᱟ᱾ ᱩᱱᱠᱩ ᱨᱟᱹᱜᱤ ᱨᱮ ᱢᱮᱱᱟᱜ ᱠᱚᱣᱟ ᱟᱨ ᱩᱱᱠᱩᱣᱟᱜ ᱞᱟᱹᱭ ᱡᱟᱦᱟᱸ ᱛᱤᱱ ᱵᱷᱳᱨ ᱩᱱᱠᱩ ᱵᱤᱪᱟᱹᱨ ᱵᱟᱝ ᱠᱚ ᱧᱟᱢᱟ, ᱩᱱ ᱵᱷᱳᱨ ᱱᱚᱣᱟ ᱨᱮᱦᱲᱟ ᱛᱚᱸᱜᱮ ᱛᱟᱦᱮᱱᱟ᱾ ᱥᱟᱶᱛᱮ ᱳᱰᱤᱥᱟ ᱯᱚᱱᱚᱛ ᱨᱮ ᱵᱤᱡᱮᱯᱤᱭᱟᱜ ᱥᱚᱨᱠᱟᱨ ᱢᱮᱱᱟᱜᱼᱟ ᱟᱨ ᱳᱰᱤᱥᱟ ᱯᱚᱱᱚᱛ ᱨᱮ ᱛᱤᱨᱞᱟᱹ ᱠᱚ ᱪᱮᱛᱟᱱ ᱨᱮ ᱱᱟᱦᱟᱪᱟᱨ ᱤᱫᱤ ᱠᱟᱛᱮ ᱵᱤᱡᱮᱯᱤ ᱵᱤᱫᱷᱟᱭᱚᱠ ᱪᱮᱫ ᱮ ᱞᱟᱹᱭ ᱟᱠᱟᱫᱟ, ᱧᱮᱞᱟᱵᱚᱱ᱾ ᱨᱮ ᱱᱮᱭᱟᱣ ᱨᱚᱯᱚᱲ ᱦᱩᱭ ᱟᱠᱟᱱᱟ, ᱠᱤᱱᱛᱩ ᱚᱱᱟ ᱱᱮᱭᱟᱣ ᱨᱚᱯᱚᱲ ᱨᱮ ᱤᱧ ᱨᱮᱱ ᱟᱹᱫᱤᱵᱟᱹᱥᱤ ᱵᱚᱭᱦᱟ ᱠᱚ ᱟᱨ ᱵᱚᱦᱤᱱ ᱠᱚ ᱛᱮᱦᱮᱧ ᱡᱮᱞ ᱵᱷᱤᱛᱤᱨ ᱨᱮ ᱢᱮᱱᱟᱜ ᱟᱠᱟᱫ ᱠᱚᱣᱟ᱾ ᱛᱚ ᱩᱱᱠᱩ ᱚᱠᱟ ᱞᱮᱠᱟᱛᱮ ᱵᱚᱱ ᱚᱰᱚᱠ ᱫᱟᱲᱮᱭᱟᱠᱚᱣᱟ ᱞᱟᱜᱮ ᱛᱮ ᱞᱟᱜᱮ ᱢᱟᱲᱟᱝ, ᱟᱨ ᱚᱸᱰᱮ ᱡᱟᱦᱟᱸ ᱜᱮ ᱜᱷᱚᱴᱚᱱᱟ ᱜᱷᱚᱴᱟᱣ ᱟᱠᱟᱱᱟ, ᱚᱱᱟ ᱜᱷᱚᱴᱟᱣ ᱨᱮᱱᱟᱝ ᱟᱹᱵᱤᱱᱟᱜ ᱢᱟᱫᱽᱫᱷᱚᱢ ᱛᱮ ᱚᱱᱟ ᱵᱤᱵᱷᱟᱜᱽ ᱨᱮᱱ ᱢᱚᱱᱛᱨᱤ ᱴᱷᱮᱱ ᱞᱤᱧ ᱱᱮᱦᱚᱨᱚᱜ ᱠᱟᱱᱟ, ᱡᱮᱢᱚᱱ ᱛᱮ ᱚᱱᱟ ᱟᱹᱰᱤ ᱞᱟᱜᱮ ᱥᱚᱢᱟᱫᱷᱟᱱ ᱦᱩᱭᱩᱜ ᱢᱟ᱾ ᱟᱨ ᱡᱩᱫᱤ ᱵᱟᱝ ᱥᱚᱢᱟᱫᱷᱟᱱᱚᱜ ᱠᱷᱟᱱ ᱫᱚ ᱦᱩᱭᱛᱚ ᱦᱤᱡᱩᱜ ᱠᱟᱱ ᱫᱤᱱ ᱨᱮ ᱱᱚᱣᱟ ᱢᱤᱫᱴᱤᱡ ᱟᱹᱰᱤ ᱢᱟᱨᱟᱝ ᱥᱮᱸᱜᱮᱞ ᱡᱩᱞᱩᱜᱼᱟ᱾ ᱚᱱᱟ ᱢᱮᱱᱛᱮ ᱠᱚᱝᱜᱨᱮᱥ ᱨᱮ ᱟᱨ ᱵᱤᱡᱮᱰᱤ ᱨᱮᱱ ᱱᱮᱛᱟ ᱠᱚᱧ ᱱᱮᱦᱚᱨᱮᱫ ᱯᱮᱭᱟ, ᱡᱟᱦᱟᱸ ᱜᱮ ᱱᱚᱰᱮ ᱢᱮᱱᱟᱜ ᱟᱠᱟᱫ ᱵᱚᱱᱟ, ᱡᱮᱛᱮ ᱜᱮ ᱟᱹᱫᱤᱵᱟᱹᱥᱤ ᱵᱟᱠᱷᱨᱟ ᱵᱚᱱ ᱨᱟᱜᱮᱜᱼᱟ ᱵᱚᱱ, ᱨᱚᱲᱮᱜᱼᱟ ᱵᱚᱱ, ᱛᱮᱦᱮᱧ ᱫᱮᱞᱟ ᱡᱮᱛᱮ ᱦᱚᱲ ᱢᱮᱥᱟᱜ ᱢᱟ ᱟᱨ ᱢᱮᱥᱟ ᱠᱟᱛᱮ ᱱᱚᱣᱟ ᱦᱟᱣᱩᱥ ᱵᱤᱫᱷᱟᱱ ᱥᱚᱵᱷᱟ ᱵᱚᱱ ᱪᱟᱹᱞᱩᱭᱟ᱾ ᱟᱨ ᱡᱟᱦᱟᱸ ᱜᱮ ᱥᱚᱢᱚᱥᱥᱟ ᱢᱮᱱᱟᱜᱼᱟ, ᱵᱚᱭᱦᱟ ᱠᱟᱹᱴᱤᱡ ᱢᱤᱫ ᱟᱨ ᱜᱮ ᱛᱷᱤᱨᱚᱜ ᱯᱮ, ᱠᱚᱝᱜᱨᱮᱥ ᱟᱨ ᱵᱤᱡᱮᱰᱤ ᱨᱮᱱ ᱵᱚᱭᱦᱟ ᱠᱚ ᱛᱷᱤᱨᱚᱜ ᱯᱮ᱾ ᱛᱮᱦᱮᱧ ᱥᱟᱥᱛᱷᱚ ᱥᱚᱢᱚᱥᱥᱟ ᱦᱩᱭᱮᱱ ᱟᱨ ᱟᱵᱚᱱᱟᱜ ᱟᱭᱤᱱ ᱠᱟᱹᱱᱩᱱ ᱨᱮᱭᱟᱜ ᱵᱮᱵᱚᱥᱛᱷᱟ ᱡᱟᱦᱟᱸ ᱜᱮ ᱦᱩᱭᱮᱱ, ᱡᱮᱛᱮ ᱦᱚᱲ ᱱᱚᱣᱟ ᱵᱚᱱ ᱟᱞᱳᱪᱚᱱᱟᱭᱟ᱾ ᱢᱟᱰᱟᱢ ᱢᱚᱦᱳᱫᱚᱭᱟ, ᱟᱹᱞᱤᱧᱟᱜ ᱢᱮᱱ ᱨᱮᱭᱟᱜ ᱠᱟᱛᱷᱟ ᱱᱚᱣᱟ ᱠᱟᱱᱟ, ᱡᱮ ᱛᱮᱦᱮᱧ ᱚᱸᱰᱮ ᱟᱵᱚ ᱵᱚᱦᱚᱲᱫᱟ ᱛᱷᱟᱱᱟ ᱨᱮ ᱡᱟᱦᱟᱸ ᱥᱚᱢᱚᱥᱥᱟ ᱦᱩᱭ ᱟᱠᱟᱱᱟ, ᱟᱹᱫᱤᱵᱟᱹᱥᱤ ᱵᱚᱭᱦᱟ ᱟᱨ ᱵᱚᱦᱤᱱ ᱠᱚ ᱟᱨ ᱯᱩᱞᱤᱥ ᱠᱚ ᱵᱷᱤᱛᱤᱨ ᱨᱮ, ᱱᱚᱣᱟ ᱨᱮᱭᱟᱜ ᱦᱚᱨ ᱟᱹᱰᱤ ᱞᱟᱜᱮ ᱚᱰᱚᱠᱚᱜ ᱢᱟ, ᱱᱚᱣᱟ ᱜᱮ ᱟᱹᱞᱤᱧᱟᱜ ᱟᱹᱵᱤᱱ ᱴᱷᱮᱱ ᱱᱮᱦᱚᱨ ᱛᱟᱦᱮᱱ ᱠᱟᱱᱟ᱾ ᱢᱟ ᱢᱮᱰᱟᱢ, ᱟᱨ ᱫᱚᱦᱲᱟ ᱟᱹᱞᱤᱧ ᱯᱟᱦᱴᱟ ᱠᱷᱚᱱ ᱱᱮᱦᱚᱨ ᱟᱨ ᱡᱚᱦᱟᱨ᱾ ᱟᱯᱮ ᱯᱮ ᱟᱸᱡᱚᱢ ᱠᱮᱫᱟ ᱵᱤᱡᱮᱯᱤ ᱵᱤᱫᱷᱟᱭᱚᱠ ᱪᱮᱫ ᱮ ᱞᱟᱹᱭ ᱮᱫᱟ, ᱩᱱᱤᱭᱟᱜ ᱞᱟᱹᱭ ᱟᱹᱫᱤᱵᱟᱹᱥᱤ ᱠᱚ ᱵᱤᱪᱟᱹᱨ ᱥᱮ ᱱᱮᱭ ᱧᱟᱢ ᱞᱟᱹᱠᱛᱤ ᱠᱟᱱ ᱛᱟᱠᱚᱣᱟ᱾ ᱟᱨ ᱱᱤᱛᱚᱜ ᱱᱚᱣᱟ ᱜᱮ ᱧᱮᱞ ᱛᱮᱱᱟᱜ ᱛᱤᱥ ᱠᱚᱛᱮ ᱵᱤᱪᱟᱹᱨ ᱧᱟᱢᱚᱜ ᱠᱟᱱᱟ, ᱥᱟᱶᱛᱮ ᱡᱟᱦᱟᱸᱭ ᱠᱚᱠᱚ ᱟᱨᱮᱥᱴ ᱟᱠᱟᱫ ᱠᱚᱣᱟ ᱩᱱᱠᱩ ᱛᱤᱥ ᱠᱚ ᱟᱲᱟᱜᱮᱫ ᱠᱚᱣᱟ᱾